ᱛᱮᱦᱮᱧᱟᱜ ᱵᱷᱤᱰᱤᱭᱳ ᱨᱮᱫᱚ ᱵᱟᱨ ᱞᱮᱠᱟᱱᱟᱜ ᱴᱚᱯᱤᱠ ᱤᱫᱤ ᱠᱟᱛᱮ ᱪᱟᱨᱪᱟᱭ ᱦᱩᱭᱩᱜᱼᱟ᱾ ᱵᱟᱨ ᱞᱮᱠᱟᱱᱟᱜ ᱴᱚᱯᱤᱠ ᱫᱚ ᱪᱮᱫ ᱪᱮᱫ? ᱱᱚᱰᱮ ᱡᱟᱦᱟᱸ ᱢᱮᱱᱟᱜᱼᱟ ᱡᱮ ᱚᱱᱚᱜ ᱠᱟᱱᱣᱟ ᱨᱮ ᱢᱮᱱᱟ ᱟᱨ ᱵᱟᱱᱚ᱾ ᱱᱚᱜᱼᱚ ᱱᱚᱣᱟ ᱢᱮᱱᱟ ᱟᱨ ᱵᱟᱱᱚ, ᱪᱮᱫ ᱚᱱᱟ ᱚᱱᱚᱜ ᱠᱟᱱᱣᱟ ᱨᱮ᱾ ᱟᱨ ᱢᱤᱫᱴᱟᱝ ᱫᱚ ᱦᱩᱭᱩᱜ ᱠᱟᱱᱟ ᱱᱚᱰᱮ ᱱᱚᱣᱟ ᱵᱤᱱ ᱡᱤᱣᱤᱭᱟᱱ ᱢᱩᱛᱟᱹᱱ ᱨᱮ᱾ ᱟᱫᱚ ᱱᱚᱣᱟ ᱵᱤᱱ ᱡᱤᱣᱤᱭᱟᱱ ᱢᱩᱛᱟᱹᱱ ᱨᱮ, ᱟᱫᱚ ᱱᱚᱜᱼᱚ ᱱᱚᱣᱟ ᱫᱚ ᱢᱩᱛᱟᱹᱱ ᱨᱮᱱᱟᱜ ᱴᱚᱯᱤᱠ ᱛᱮᱫ ᱫᱚ ᱠᱟᱱᱟ᱾ ᱛᱚ ᱱᱚᱰᱮ ᱫᱚ ᱵᱤᱱ ᱡᱤᱣᱤᱭᱟᱱ ᱟᱨ ᱞᱟᱛᱟᱨ ᱨᱮᱫᱚ ᱢᱮᱱᱟᱜᱼᱟ ᱡᱤᱣᱤᱭᱟᱱ ᱢᱩᱛᱟᱹᱱ ᱨᱮ᱾ ᱛᱟᱦᱞᱮ ᱱᱚᱰᱮᱱᱟᱜ ᱴᱚᱯᱤᱠ ᱫᱚ ᱦᱩᱭᱩᱜ ᱠᱟᱱᱟ ᱡᱮ ᱱᱚᱣᱟ ᱢᱩᱛᱟᱹᱱ ᱨᱮ ᱪᱮᱫ, ᱱᱚᱣᱟ ᱚᱱᱚᱜ ᱠᱟᱱᱣᱟ ᱨᱮ ᱱᱚᱜᱼᱚ ᱱᱚᱣᱟ ᱢᱮᱱᱟ ᱟᱨ ᱵᱟᱱᱚ, ᱱᱚᱜᱼᱚ ᱱᱚᱣᱟ ᱟᱹᱲᱟᱹ ᱠᱤᱱ ᱚᱠᱟ ᱞᱮᱠᱟ ᱵᱮᱣᱦᱟᱨᱚᱜ ᱠᱟᱱᱟ᱾ ᱟᱫᱚ ᱱᱚᱜᱼᱚ ᱱᱚᱰᱮ ᱧᱮᱞ ᱯᱮ, ᱱᱚᱰᱮ ᱢᱮᱱᱟ, ᱡᱟᱦᱟᱸ ᱪᱮᱛᱮᱫ ᱪᱤᱠᱷᱱᱟᱹ ᱛᱟᱞᱟᱨᱮ ᱢᱮᱱᱟ, ᱱᱚᱜᱼᱚ ᱱᱚᱰᱮ ᱢᱮᱱᱟ ᱚᱞ ᱦᱩᱭ ᱠᱟᱱᱟ᱾ ᱛᱟᱦᱞᱮ ᱱᱚᱣᱟ ᱢᱮᱱᱟ ᱫᱚ, ᱢᱮᱱᱟ ᱢᱮᱱᱛᱮ ᱫᱚ ᱪᱮᱫ ᱵᱩᱡᱷᱟᱹᱜ ᱠᱟᱱᱟ? ᱱᱚᱣᱟ ᱢᱤᱫᱴᱟᱝ ᱴᱷᱤᱠ ᱥᱟᱺᱦᱤᱡ ᱟᱹᱲᱟᱹ ᱯᱩᱨᱟᱹᱜ ᱠᱟᱱᱟ, ᱢᱮᱱᱮᱫ ᱡᱮ ᱵᱩᱡᱷᱟᱹᱜ ᱠᱟᱱᱟ, ᱱᱚᱝᱠᱟ ᱫᱚ ᱵᱟᱝ ᱧᱟᱢᱚᱜ ᱠᱟᱱᱟ, ᱢᱟᱱᱮ ᱢᱮᱱᱮᱫ ᱵᱟᱝ ᱯᱩᱥᱴᱟᱹᱜ ᱠᱟᱱᱟ᱾ ᱱᱚᱣᱟ ᱟᱹᱲᱟᱹ ᱨᱮᱭᱟᱜ ᱚᱠᱟ ᱦᱚᱸ ᱢᱮᱱᱮᱫ ᱵᱟᱝ ᱯᱩᱥᱴᱟᱹᱜ ᱠᱟᱱᱟ᱾ ᱛᱟᱦᱞᱮ ᱚᱱᱟ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱟᱹᱲᱟᱹ ᱫᱚ ᱵᱟᱝ ᱢᱮᱱ ᱜᱟᱱᱚᱜᱼᱟ, ᱚᱱᱟ ᱫᱚ ᱢᱤᱫᱴᱟᱝ ᱟᱹᱲ ᱞᱮᱠᱟ ᱦᱩᱭᱩᱜ ᱠᱟᱱᱟ᱾ ᱛᱟᱦᱞᱮ ᱚᱱᱟ ᱫᱚ ᱟᱫᱚ, ᱛᱟᱦᱞᱮ ᱢᱮᱱᱮᱫ ᱧᱟᱢ ᱞᱟᱹᱜᱤᱫ ᱡᱩᱫᱤ ᱢᱮᱱ ᱦᱩᱭᱩᱜᱼᱟ, ᱛᱟᱦᱞᱮ ᱪᱮᱫ ᱪᱤᱠᱟᱹᱭ ᱦᱩᱭᱩᱜᱼᱟ? ᱡᱮ ᱚᱱᱟ ᱫᱚ ᱱᱚᱣᱟ ᱦᱚᱛᱮᱡ ᱛᱮᱜᱮ ᱡᱮ ᱢᱮᱱᱟ, ᱱᱚᱰᱮ ᱪᱮᱛᱮᱫ ᱪᱤᱠᱷᱱᱟᱹ ᱛᱟᱞᱟᱨᱮ ᱢᱮᱱᱟᱜᱼᱟ, ᱢᱮᱱᱟ, ᱡᱮ ᱢᱮᱱᱟ ᱨᱮ ᱚᱜ, ᱱᱚᱜᱼᱚ ᱱᱚᱣᱟ ᱚᱜ, ᱢᱮᱱᱟ ᱨᱮ ᱚᱜ ᱟᱛᱮ ᱢᱮᱱᱟᱜ, ᱱᱚᱜᱼᱚ ᱱᱚᱣᱟ ᱢᱮᱱᱟᱜ ᱦᱩᱭᱩᱜ ᱠᱟᱱᱟ᱾ ᱛᱟᱦᱞᱮ ᱢᱮᱱᱟᱜ, ᱢᱟᱱᱮ ᱱᱚᱜᱼᱚ ᱱᱚᱣᱟ ᱢᱮᱱᱟ ᱨᱮ ᱚᱜ, ᱱᱚᱜᱼᱚ ᱱᱚᱣᱟ ᱚᱜ ᱟᱛᱮ᱾ ᱢᱟᱱᱮ ᱪᱮᱫ ᱪᱤᱠᱟᱹᱭᱮᱱᱟ? ᱢᱮᱱᱟ ᱨᱮ ᱚ, ᱚ ᱟᱛᱮ, ᱢᱟᱱᱮ ᱱᱚᱜᱼᱚ ᱱᱚᱣᱟ ᱚ ᱠᱟᱛᱷᱟ ᱟᱛᱮᱫ ᱱᱚᱣᱟ ᱢᱮᱱᱟᱜ᱾ ᱟᱫᱚ ᱱᱚᱰᱮ ᱫᱚ ᱚ, ᱱᱚᱜᱼᱚ ᱱᱚᱣᱟ ᱢᱤᱫᱴᱟᱝ ᱡᱟᱦᱟᱸ ᱚ ᱟᱹᱲᱟᱹ ᱫᱚ ᱢᱤᱫᱴᱟᱝ ᱱᱚᱰᱮ ᱢᱮᱱ ᱜᱟᱱᱚᱜᱼᱟ, ᱡᱮᱱᱮᱫ ᱟᱹᱲᱟᱹ ᱞᱮᱠᱟᱱᱟᱜ ᱠᱟᱱᱟ, ᱥᱮ ᱡᱮᱱᱮᱫ ᱟᱹᱲᱟᱹ ᱠᱟᱱ ᱜᱮᱭᱟ᱾ ᱞᱮᱠᱟᱱᱟᱜ ᱫᱚ ᱵᱟᱝ, ᱡᱮᱱᱮᱫ ᱟᱹᱲᱟᱹ ᱠᱟᱱ ᱜᱮᱭᱟ ᱚᱜ ᱫᱚ᱾ ᱱᱚᱣᱟ ᱡᱮᱱᱮᱫ ᱯᱟᱹᱨᱥᱤ ᱨᱮ ᱢᱮᱱᱟᱜᱼᱟ, ᱥᱮ ᱚᱱᱟ ᱪᱟᱨᱪᱟ ᱦᱩᱭ ᱟᱠᱟᱱ ᱜᱮᱭᱟ, ᱚᱱᱟ ᱫᱚ ᱯᱮ ᱵᱟᱰᱟᱭ ᱟᱠᱟᱫ ᱜᱮᱭᱟ᱾ ᱛᱚ ᱚᱜ ᱫᱚ ᱢᱤᱫᱴᱟᱝ ᱡᱮᱱᱮᱫ ᱯᱟᱹᱨᱥᱤ ᱟᱹᱲᱟᱹ ᱠᱟᱱᱟ᱾ ᱛᱟᱦᱞᱮ ᱱᱚᱜᱼᱚ ᱱᱟ ᱚᱜ ᱟᱛᱮ ᱜᱮ ᱱᱚᱣᱟ ᱪᱮᱫ, ᱱᱚᱣᱟ ᱵᱟᱱᱚ ᱨᱮ ᱚᱜ ᱟᱛᱮ ᱪᱤᱠᱟᱹ ᱠᱟᱱᱟ? ᱱᱚᱰᱮ ᱪᱮᱫ ᱦᱩᱭ ᱠᱟᱱᱟ? ᱵᱟᱹᱱᱩᱜ, ᱵᱟᱹᱱᱩᱜ ᱦᱩᱭᱩᱜ ᱠᱟᱱᱟ᱾ ᱱᱚᱣᱟ ᱚᱜ ᱟᱛᱮ ᱵᱟᱹᱱᱩᱜ ᱦᱩᱭᱩᱜ ᱠᱟᱱᱟ᱾ ᱡᱩᱫᱤ ᱱᱚᱣᱟ ᱵᱟᱱᱚ ᱨᱮ ᱚᱜ ᱥᱮᱞᱮᱫ ᱦᱩᱭᱩᱜᱼᱟ ᱥᱮ ᱡᱟᱯᱟᱜ ᱦᱩᱭᱩᱜᱼᱟ, ᱮᱸᱰᱮᱠᱷᱟᱱ ᱵᱟᱹᱱᱩᱜ ᱦᱩᱭᱩᱜ ᱠᱟᱱᱟ᱾ ᱱᱚᱣᱟ ᱦᱩᱭᱱᱟ ᱚᱱᱚᱜ ᱠᱟᱱᱣᱟ ᱨᱮ ᱢᱮᱱᱟ ᱟᱨ ᱵᱟᱱᱚ ᱤᱫᱤ ᱠᱟᱛᱮᱫ ᱡᱟᱦᱟᱸ ᱵᱩᱡᱷᱟᱹᱣ ᱛᱮᱱᱟᱜ, ᱱᱚᱜᱼᱚ ᱱᱚᱣᱟ ᱵᱟᱨᱭᱟ ᱟᱹᱲᱟᱹ ᱠᱤᱱ, ᱢᱟᱱᱮ ᱱᱚᱰᱮ ᱡᱟᱦᱟᱸ ᱵᱟᱝ ᱞᱟᱹᱭ ᱯᱩᱨᱟᱹᱜ ᱠᱟᱱᱟ, ᱢᱮᱱᱮᱫ ᱵᱟᱝ ᱯᱩᱥᱴᱟᱹᱜ ᱠᱟᱱᱟ, ᱚᱱᱟ ᱪᱮᱫ ᱞᱮᱠᱟᱛᱮ ᱯᱩᱥᱴᱟᱹᱜᱼᱟ ᱥᱮ ᱚᱠᱟ ᱠᱚ ᱟᱹᱲᱟᱹ ᱚᱱᱟᱨᱮ ᱥᱮᱞᱮᱫ ᱠᱟᱛᱮᱫ ᱥᱮ ᱡᱟᱯᱟᱜ ᱠᱟᱛᱮᱫ ᱚᱱᱟ ᱢᱮᱱᱮᱫ ᱧᱟᱢᱚᱜ ᱠᱟᱱᱟ, ᱚᱱᱟᱜᱮ ᱱᱚᱰᱮ ᱢᱮᱱᱟᱜᱼᱟ᱾ ᱛᱟᱦᱞᱮ ᱱᱚᱰᱮ ᱫᱚ ᱪᱮᱫ? ᱚᱜ, ᱚᱜ ᱫᱚ ᱢᱤᱫᱴᱟᱝ ᱡᱮᱱᱮᱫ ᱯᱟᱹᱨᱤᱥ ᱟᱹᱲᱟᱹ ᱠᱟᱱᱟ᱾ ᱚᱜ ᱟᱛᱮ, ᱢᱟᱱᱮ ᱱᱚᱣᱟ ᱢᱮᱱᱟ ᱟᱨ ᱵᱟᱱᱚ ᱨᱮ ᱚᱜ ᱟᱛᱮ, ᱢᱟᱱᱮ ᱚᱜ ᱢᱮᱥᱟ ᱠᱟᱛᱮᱫ, ᱢᱤᱫ ᱠᱟᱛᱷᱟ ᱛᱮ ᱵᱩᱡᱷᱟᱹᱣ ᱦᱩᱭᱩᱜᱼᱟ ᱡᱮ ᱚᱜ ᱢᱮᱥᱟ ᱠᱟᱛᱮᱫ ᱱᱚᱰᱮ ᱢᱮᱱᱟᱜ ᱟᱨ ᱵᱟᱹᱱᱩᱜ ᱦᱩᱭᱩᱜ ᱠᱟᱱᱟ᱾ ᱱᱚᱣᱟ ᱜᱮ ᱦᱩᱭᱱᱟ ᱱᱚᱣᱟ ᱚᱱᱚᱜ ᱠᱟᱱᱣᱟ ᱨᱮ ᱢᱮᱱᱟ ᱟᱨ ᱵᱟᱱᱚ ᱨᱮᱭᱟᱜ ᱠᱟᱛᱷᱟ ᱫᱚ᱾ ᱛᱚ ᱚᱱᱟ ᱛᱟᱭᱚᱢ ᱡᱟᱦᱟᱸ ᱴᱚᱯᱤᱠ ᱢᱮᱱ ᱦᱩᱭᱱᱟ ᱡᱮ ᱢᱩᱛᱟᱹᱱ ᱨᱮ, ᱪᱮᱫ ᱢᱩᱛᱟᱹᱱ ᱨᱮ? ᱵᱤᱱ ᱡᱤᱣᱤᱭᱟᱱ ᱢᱩᱛᱟᱹᱱ ᱨᱮ᱾ ᱱᱚᱰᱮ ᱡᱟᱦᱟᱸ ᱢᱩᱛᱟᱹᱱ ᱨᱮᱭᱟᱜ ᱠᱟᱛᱷᱟ ᱢᱮᱱᱟᱜᱼᱟ, ᱚᱱᱟ ᱫᱚ ᱵᱤᱱ ᱡᱤᱣᱤᱭᱟᱱᱟᱜ ᱢᱩᱛᱟᱹᱱ᱾ ᱟᱨ ᱢᱩᱛᱟᱹᱱ ᱫᱚ ᱪᱮᱫ? ᱡᱟᱦᱟᱱᱟᱜ ᱧᱩᱛᱩᱢ ᱵᱩᱡᱷᱟᱹᱜᱼᱟ, ᱢᱮᱱᱫᱚ ᱚᱱᱟ ᱫᱚ ᱧᱩᱱᱩᱢ ᱯᱟᱹᱨᱤᱥ ᱟᱹᱲᱟᱹ ᱠᱚ ᱠᱷᱚᱱ ᱜᱮ ᱢᱩᱛᱟᱹᱱ ᱫᱚ ᱦᱩᱭᱩᱜᱼᱟ᱾ ᱛᱟᱦᱚᱞᱮ ᱱᱚᱰᱮ ᱪᱮᱫ ᱵᱤᱱ ᱡᱤᱣᱤᱭᱟᱱ ᱢᱩᱛᱟᱹᱱ ᱨᱮ ᱪᱮᱫ ᱚᱱᱟ ᱫᱚ ᱦᱚᱸᱜᱼᱚ ᱱᱚᱰᱮ ᱪᱮᱫ ᱞᱮᱠᱟ ᱢᱮᱱᱟᱜᱼᱟ? ᱢᱮᱱᱟᱜ, ᱱᱚᱰᱮ ᱢᱮᱱᱟᱜ ᱟᱨ ᱵᱟᱹᱱᱩᱜ᱾ ᱛᱟᱦᱚᱞᱮ ᱱᱚᱜᱼᱚ ᱱᱚᱰᱮ ᱡᱟᱦᱟᱸ ᱟᱹᱲᱟᱹ ᱠᱤᱱ ᱧᱟᱢᱮᱱ ᱫᱚ, ᱡᱟᱦᱟᱸ ᱢᱮᱱᱮᱫ ᱟᱛᱮᱫ ᱟᱹᱲᱟᱹ ᱧᱟᱢᱮᱱ ᱫᱚ, ᱚᱱᱟ ᱟᱹᱲᱟᱹ ᱟᱛᱮᱫ ᱜᱮ ᱱᱚᱣᱟ ᱵᱤᱱ ᱡᱤᱣᱤᱭᱟᱱ ᱢᱩᱛᱟᱹᱱ ᱨᱮ ᱟᱨ ᱱᱚᱰᱮ ᱡᱟᱦᱟᱸ ᱡᱤᱣᱤᱭᱟᱱ ᱢᱩᱛᱟᱹᱱ ᱨᱮ ᱟᱹᱭᱟᱹᱛ ᱠᱚ ᱚᱠᱟ ᱞᱮᱠᱟ ᱦᱩᱭᱩᱜ ᱠᱟᱱᱟ, ᱚᱱᱟᱜᱮ ᱱᱚᱰᱮ ᱚᱞ ᱦᱩᱭ ᱠᱟᱱᱟ ᱥᱮ ᱵᱩᱡᱷᱟᱹᱣ ᱛᱮᱱᱟᱜ ᱫᱚ ᱠᱟᱱᱟ᱾ ᱟᱫᱚ ᱱᱚᱜᱼᱚ ᱱᱚᱰᱮ ᱡᱟᱦᱟᱸ ᱵᱤᱱ ᱡᱤᱣᱤᱭᱟᱱ ᱢᱩᱛᱟᱹᱱ ᱨᱮᱫᱚ ᱢᱮᱱᱟᱜ ᱟᱨ ᱵᱟᱹᱱᱩᱜ ᱱᱚᱣᱟ ᱟᱹᱲᱟᱹ ᱠᱤᱱ ᱜᱮ ᱵᱮᱣᱦᱟᱨ ᱨᱮᱭᱟᱜ ᱫᱚ ᱠᱟᱱᱟ ᱥᱮ ᱵᱮᱣᱦᱟᱨᱚᱜ ᱠᱟᱱᱟ᱾ ᱛᱚᱵᱮ ᱮᱱᱛᱮ ᱨᱮᱦᱚᱸ ᱱᱚᱰᱮ ᱢᱤᱫᱴᱟᱝ ᱵᱟᱰᱟᱭ ᱛᱮᱱᱟᱜ ᱢᱮᱱᱟᱜᱼᱟ, ᱚᱱᱟ ᱫᱚ ᱪᱮᱫ? ᱱᱚᱰᱮ ᱧᱮᱞ ᱯᱮ, ᱱᱚᱰᱮ ᱢᱮᱱᱟᱜᱼᱟ ᱜᱚᱴᱟᱝ ᱨᱮᱭᱟᱜ ᱠᱟᱛᱷᱟ, ᱜᱚᱴᱟᱝ᱾ ᱱᱚᱰᱮ ᱱᱚᱣᱟ ᱜᱚᱴᱟᱝ ᱨᱮᱭᱟᱜ ᱠᱟᱛᱷᱟ ᱢᱮᱱᱟᱜᱼᱟ᱾ ᱪᱮᱫ ᱞᱮᱠᱟ ᱱᱚᱜᱼᱚ ᱱᱚᱰᱮ ᱱᱚᱣᱟ ᱟᱹᱭᱟᱹᱛ ᱠᱚ ᱯᱟᱲᱦᱟᱣ ᱞᱮᱠᱷᱟᱱ ᱜᱮ ᱵᱩᱡᱷᱟᱹᱜᱼᱟ ᱡᱮ ᱱᱚᱰᱮ ᱫᱚ ᱢᱮᱱᱟᱜᱼᱟ ᱪᱮᱫ? ᱢᱤᱫ ᱜᱚᱴᱟᱝ, ᱢᱤᱫ ᱜᱚᱴᱟᱝ, ᱱᱚᱰᱮ ᱫᱚ ᱵᱟᱨ ᱜᱚᱴᱟᱝ, ᱱᱚᱣᱟ ᱫᱚ ᱵᱟᱨ ᱜᱚᱴᱟᱝ ᱨᱮᱭᱟᱜ ᱠᱟᱛᱷᱟ ᱟᱨ ᱱᱚᱣᱟ ᱫᱚ ᱥᱟᱸᱜᱮ ᱜᱚᱴᱟᱝ ᱨᱮᱭᱟᱜ ᱠᱟᱛᱷᱟ, ᱥᱟᱸᱜᱮ ᱜᱚᱴᱟᱝ ᱨᱮᱭᱟᱜ ᱠᱟᱛᱷᱟ᱾ ᱱᱚᱝᱠᱟ ᱢᱮᱱᱟᱜᱼᱟ᱾ ᱛᱟᱦᱚᱞᱮ ᱱᱚᱰᱮ ᱵᱤᱱ ᱡᱤᱣᱤᱭᱟᱱ ᱢᱩᱛᱟᱹᱱ ᱨᱮᱢᱟ ᱠᱟᱱ ᱜᱮ, ᱵᱟᱱᱟᱨ ᱨᱮᱜᱮ ᱢᱮᱱᱟᱜᱼᱟ᱾ ᱱᱚᱰᱮ ᱫᱚ ᱵᱤᱱ ᱡᱤᱣᱤᱭᱟᱱ ᱟᱨ ᱱᱚᱰᱮ ᱫᱚ ᱢᱮᱱᱟᱜᱼᱟ ᱡᱤᱣᱤᱭᱟᱱ ᱢᱩᱛᱟᱹᱱ ᱨᱮ᱾ ᱛᱟᱦᱚᱞᱮ ᱱᱚᱰᱮ ᱡᱮ ᱡᱟᱦᱟᱸ ᱞᱮᱠᱟ ᱜᱚᱴᱟᱝ ᱢᱮᱥᱟ ᱢᱮᱱᱟᱜᱼᱟ, ᱱᱚᱰᱮ ᱦᱚᱸ ᱚᱱᱠᱟ ᱜᱮ ᱱᱚᱣᱟ ᱜᱚᱴᱟᱝ ᱢᱮᱥᱟ ᱢᱮᱱᱟᱜᱼᱟ᱾ ᱱᱚᱣᱟ ᱢᱤᱫ ᱜᱚᱴᱟᱝ, ᱱᱚᱣᱟ ᱫᱚ ᱵᱟᱨ ᱜᱚᱴᱟᱝ, ᱟᱨ ᱱᱚᱣᱟ ᱫᱚ ᱥᱟᱸᱜᱮ ᱜᱚᱴᱟᱝ᱾ ᱟᱫᱚ ᱛᱟᱦᱚᱞᱮ ᱱᱚᱰᱮ ᱱᱚᱜᱼᱚ ᱱᱚᱣᱟ ᱜᱚᱴᱟᱝ ᱢᱮᱥᱟ ᱠᱟᱛᱮᱫ ᱱᱚᱰᱮ ᱱᱚᱣᱟ ᱟᱹᱭᱟᱹᱛ ᱠᱚ ᱦᱩᱭ ᱟᱠᱟᱱᱟ᱾ ᱪᱮᱫ ᱞᱮᱠᱟ ᱦᱩᱭ ᱠᱟᱱᱟ? ᱱᱚᱣᱟ ᱫᱚ ᱱᱚᱰᱮ ᱧᱮᱞ ᱞᱮᱠᱷᱟᱱ ᱥᱮ ᱯᱟᱲᱦᱟᱣ ᱞᱮᱠᱷᱟᱱ ᱜᱮ ᱵᱩᱡᱷᱟᱹᱜᱼᱟ᱾ ᱡᱮᱞᱮᱠᱟ, ᱚᱸᱰᱮ ᱫᱷᱤᱨᱤ ᱢᱮᱱᱟᱜᱼᱟ᱾ ᱛᱟᱦᱚᱞᱮ ᱚᱸᱰᱮ ᱫᱷᱤᱨᱤ ᱢᱮᱱᱟᱜᱼᱟ, ᱱᱚᱜᱼᱚᱭ ᱡᱮ ᱢᱤᱫᱴᱟᱝ ᱧᱩᱱᱩᱢ ᱯᱟᱹᱨᱤᱥ ᱟᱹᱲᱟᱹ, ᱱᱚᱰᱮ ᱫᱷᱤᱨᱤ, ᱫᱷᱤᱨᱤ ᱫᱚ ᱢᱤᱫᱴᱟᱝ ᱧᱩᱛᱩᱢ ᱵᱩᱡᱷᱟᱹᱜ ᱠᱟᱱᱟ᱾ ᱟᱨ ᱪᱮᱫ, ᱫᱷᱤᱨᱤ ᱨᱮᱫᱚ ᱡᱤᱣᱤ ᱵᱟᱹᱱᱩᱜᱼᱟ, ᱛᱟᱦᱚᱞᱮ ᱚᱱᱟ ᱛᱮᱜᱮ ᱱᱚᱰᱮ ᱵᱤᱱ ᱡᱤᱣᱤᱭᱟᱱ ᱠᱟᱛᱷᱟ ᱢᱮᱱ ᱦᱩᱭ ᱠᱟᱱᱟ᱾ ᱢᱮᱱᱠᱷᱟᱱ ᱱᱚᱣᱟ ᱫᱚ ᱢᱩᱛᱟᱹᱱ ᱠᱟᱱᱟ, ᱱᱚᱣᱟ ᱫᱚ ᱢᱩᱛᱟᱹᱱ ᱠᱟᱱᱟ᱾ ᱟᱨ ᱱᱚᱣᱟ ᱢᱮᱱᱟᱜ ᱵᱟᱹᱱᱩᱜ ᱱᱚᱰᱮ ᱱᱚᱣᱟ ᱯᱷᱩᱴᱮᱞᱚᱜ ᱠᱟᱱᱟ ᱥᱮ ᱱᱚᱣᱟ ᱜᱮ ᱵᱩᱡᱷᱟᱹᱣ ᱛᱮᱱᱟᱜ ᱠᱟᱱᱟ ᱡᱮ ᱚᱸᱰᱮ ᱫᱷᱤᱨᱤ ᱢᱮᱱᱟᱜᱼᱟ᱾ ᱟᱨ ᱱᱚᱰᱮ ᱫᱚ ᱪᱮᱫ ᱢᱮᱱᱟᱜᱼᱟ? ᱚᱸᱰᱮ ᱫᱷᱤᱨᱤ ᱵᱟᱹᱱᱩᱜᱼᱟ᱾ ᱛᱟᱦᱚᱞᱮ ᱱᱚᱣᱟ ᱫᱚ ᱢᱤᱫ ᱜᱚᱴᱟᱝ ᱨᱮᱭᱟᱜ ᱠᱟᱛᱷᱟ ᱠᱟᱱᱟ᱾ ᱵᱟᱨ ᱜᱚᱴᱟᱝ ᱨᱮᱫᱚ ᱪᱮᱫ? ᱚᱸᱰᱮ ᱫᱷᱤᱨᱤ ᱠᱤᱱ ᱢᱮᱱᱟᱜᱼᱟ᱾ ᱱᱚᱰᱮ ᱵᱟᱹᱱᱩᱜ ᱨᱮᱫᱚ ᱪᱮᱫ? ᱚᱸᱰᱮ ᱫᱷᱤᱨᱤ ᱠᱤᱱ ᱵᱟᱹᱱᱩᱜᱼᱟ᱾ ᱛᱟᱦᱚᱞᱮ ᱱᱚᱰᱮ ᱵᱟᱹᱱᱩᱜ ᱟᱨ ᱱᱚᱰᱮ ᱫᱚ ᱢᱮᱱᱟᱜ, ᱱᱚᱣᱟ ᱟᱹᱲᱟᱹ ᱤᱫᱤ ᱠᱟᱛᱮᱫ ᱜᱮ ᱱᱚᱣᱟ ᱟᱹᱭᱟᱹᱛ ᱠᱚᱫᱚ ᱦᱩᱭ ᱟᱠᱟᱱᱟ ᱥᱮ ᱢᱮᱱᱟᱜᱼᱟ᱾ ᱛᱚ ᱚᱱᱠᱟᱜᱮ ᱥᱟᱸᱜᱮ ᱜᱚᱴᱟᱝ ᱨᱮ ᱪᱮᱫ? ᱚᱸᱰᱮ ᱫᱷᱤᱨᱤ ᱠᱚ ᱢᱮᱱᱟᱜᱼᱟ᱾ ᱛᱟᱦᱚᱞᱮ ᱱᱚᱰᱮ ᱫᱚ ᱜᱚᱴᱟᱝ ᱨᱮᱭᱟᱜ ᱠᱟᱛᱷᱟ ᱵᱩᱡᱷᱟᱹᱜ ᱠᱟᱱᱟ᱾ ᱱᱚᱰᱮ ᱪᱮᱫ? ᱫᱷᱤᱨᱤ ᱢᱮᱱᱟᱜᱼᱟ ᱢᱤᱫᱴᱟᱝ, ᱚᱸᱰᱮ ᱫᱷᱤᱨᱤ ᱢᱮᱱᱟᱜᱼᱟ, ᱛᱟᱦᱚᱞᱮ ᱢᱤᱫᱴᱟᱝ ᱵᱩᱡᱷᱟᱹᱜ ᱠᱟᱱᱟ᱾ ᱱᱚᱰᱮ ᱚᱸᱰᱮ ᱫᱷᱤᱨᱤ ᱠᱤᱱ ᱢᱮᱱᱟᱜᱼᱟ, ᱛᱟᱦᱚᱞᱮ ᱱᱚᱰᱮ ᱵᱟᱨᱭᱟ ᱵᱩᱡᱷᱟᱹᱜ ᱠᱟᱱᱟ, ᱛᱟᱦᱚᱞᱮ ᱱᱚᱣᱟ ᱫᱚ ᱵᱟᱨ ᱜᱚᱴᱟᱝ ᱠᱟᱱᱟ᱾ ᱟᱨ ᱚᱸᱰᱮ ᱫᱷᱤᱨᱤ ᱠᱚ ᱢᱮᱱᱟᱜᱼᱟ, ᱛᱟᱦᱚᱞᱮ ᱱᱚᱰᱮ ᱪᱮᱫ? ᱥᱟᱸᱜᱮ ᱜᱚᱴᱟᱝ ᱵᱩᱡᱷᱟᱹᱜ ᱠᱟᱱᱟ, ᱥᱟᱸᱜᱮ ᱨᱮᱭᱟᱜ ᱠᱟᱛᱷᱟ ᱵᱩᱡᱷᱟᱹᱜ ᱠᱟᱱᱟ, ᱫᱷᱤᱨᱤ ᱠᱚ, ᱱᱚᱜᱼᱚ ᱱᱚᱣᱟ ᱠᱚ ᱟᱹᱲᱟᱹᱛᱮ ᱫᱷᱤᱨᱤ ᱠᱚ᱾ ᱟᱨ ᱱᱚᱣᱟ ᱢᱟ ᱢᱮᱱᱟᱜ ᱟᱹᱲᱟᱹ ᱤᱫᱤ ᱠᱟᱛᱮᱫ ᱦᱩᱭᱮᱱ, ᱢᱟᱱᱮ ᱟᱹᱲᱟᱹᱛᱮ, ᱱᱚᱣᱟ ᱢᱮᱱᱟᱜ ᱟᱹᱲᱟᱹᱛᱮ ᱱᱚᱣᱟ ᱟᱹᱭᱟᱹᱛᱮ ᱯᱩᱥᱴᱟᱹᱣ ᱮᱫᱟ, ᱥᱮ ᱱᱚᱣᱟ ᱢᱩᱛᱟᱹᱱ ᱨᱮ ᱱᱚᱣᱟ ᱢᱮᱱᱟᱜ ᱞᱟᱜᱟᱛᱚᱜ ᱠᱟᱱᱟ᱾ ᱚᱱᱠᱟᱜᱮ ᱵᱟᱹᱱᱩᱜ ᱦᱚᱸ ᱡᱟᱦᱟᱸ ᱞᱟᱜᱟᱛᱚᱜ ᱠᱟᱱᱟ, ᱱᱚᱰᱮ ᱧᱮᱞ ᱦᱩᱭᱱᱟ ᱪᱮᱫ? ᱚᱸᱰᱮ ᱫᱷᱤᱨᱤ ᱵᱟᱹᱱᱩᱜᱼᱟ, ᱚᱸᱰᱮ ᱫᱷᱤᱨᱤ ᱵᱟᱹᱱᱩᱜᱼᱟ, ᱛᱟᱦᱚᱞᱮ ᱢᱤᱫ ᱜᱚᱴᱟᱝ᱾ ᱟᱫᱚ ᱱᱚᱜᱼᱚᱭ ᱡᱟᱦᱟᱸ ᱢᱮᱱ ᱦᱩᱭᱮᱱ, ᱫᱷᱤᱨᱤ ᱫᱚ ᱢᱩᱛᱟᱹᱱ ᱠᱟᱱᱟ ᱟᱨ ᱵᱟᱹᱱᱩᱜᱼᱟ ᱟᱹᱲᱟᱹ ᱫᱚ ᱱᱚᱣᱟ ᱟᱹᱭᱟᱹᱛᱮ ᱯᱩᱨᱟᱹᱣ ᱮᱫᱟ ᱥᱮ ᱯᱩᱥᱴᱟᱹᱣ ᱮᱫᱟ᱾ ᱚᱱᱠᱟᱜᱮ ᱵᱟᱨ ᱜᱚᱴᱟᱝ ᱨᱮ ᱚᱸᱰᱮ ᱫᱷᱤᱨᱤ ᱠᱤᱱ ᱵᱟᱹᱱᱩᱜᱼᱟ, ᱛᱟᱦᱞᱮ ᱱᱚᱰᱮ ᱵᱟᱨ ᱜᱚᱴᱟᱝ ᱮ ᱵᱩᱡᱷᱟᱹᱣ ᱦᱚᱪᱚᱭᱮᱫᱟ᱾ ᱟᱨ ᱱᱚᱰᱮ ᱫᱚ ᱪᱮᱫ? ᱚᱸᱰᱮ ᱫᱷᱤᱨᱤ ᱠᱚ, ᱱᱚᱜᱼᱚ ᱱᱚᱣᱟ ᱠᱚ ᱛᱮᱫᱚ ᱪᱮᱫ? ᱥᱟᱸᱜᱮ ᱜᱚᱴᱟᱝ ᱮ ᱵᱩᱡᱷᱟᱹᱣ ᱦᱚᱪᱚᱭᱮᱫᱟ᱾ ᱚᱸᱰᱮ ᱫᱷᱤᱨᱤ ᱠᱚ ᱵᱟᱹᱱᱩᱜᱼᱟ, ᱚᱸᱰᱮ ᱫᱷᱤᱨᱤ ᱠᱚ ᱵᱟᱹᱱᱩᱜᱼᱟ᱾ ᱟᱫᱚ ᱱᱚᱜᱼᱚ ᱱᱚᱣᱟ ᱡᱟᱦᱟᱸ ᱢᱮᱱᱟᱜ ᱟᱨ ᱵᱟᱹᱱᱩᱜ ᱟᱹᱲᱟᱹ ᱵᱮᱣᱦᱟᱨ ᱠᱟᱛᱮ ᱡᱟᱦᱟᱸ ᱟᱹᱭᱟᱹᱛ ᱠᱚ ᱦᱩᱭᱩᱜ ᱠᱟᱱ ᱥᱮ ᱱᱚᱣᱟ ᱢᱩᱛᱟᱹᱱ ᱨᱮ ᱞᱟᱜᱟᱛᱚᱜ ᱠᱟᱱ, ᱵᱤᱱ ᱡᱤᱣᱤᱭᱟᱱ ᱢᱩᱛᱟᱹᱱ ᱨᱮ ᱞᱟᱜᱟᱛᱚᱜ ᱠᱟᱱ ᱪᱮᱫ? ᱱᱚᱜᱼᱚ ᱱᱚᱣᱟ ᱢᱮᱱᱟᱜ ᱟᱨ ᱱᱚᱣᱟ ᱵᱟᱹᱱᱩᱜ ᱟᱹᱲᱟᱹ᱾ ᱱᱚᱜᱼᱚ ᱱᱚᱰᱮ ᱜᱮ ᱱᱚᱣᱟ ᱫᱚ ᱵᱩᱡᱷᱟᱹᱣ ᱛᱮᱱᱟᱜ ᱥᱮ ᱱᱚᱣᱟ ᱜᱮ ᱛᱟᱦᱮᱸ ᱠᱟᱱᱟ ᱪᱟᱨᱪᱟᱭ ᱛᱮᱱᱟᱜ ᱫᱚ᱾ ᱚᱱᱠᱟ ᱜᱮ ᱱᱚᱣᱟ ᱡᱤᱣᱤᱭᱟᱱ ᱢᱩᱛᱟᱹᱱ ᱨᱮ, ᱡᱤᱣᱤᱭᱟᱱ ᱢᱩᱛᱟᱹᱱ ᱨᱮ, ᱛᱟᱦᱞᱮ ᱱᱚᱰᱮᱱᱟᱜ ᱢᱩᱛᱟᱹᱱ ᱫᱚ ᱪᱮᱫ ᱦᱩᱭᱩᱜᱼᱟ? ᱡᱤᱣᱤᱭᱟᱱᱟᱜ ᱢᱩᱛᱟᱹᱱ ᱦᱩᱭᱩᱜᱼᱟ᱾ ᱛᱟᱦᱞᱮ ᱱᱚᱰᱮ ᱢᱮᱱᱟᱜᱼᱟ ᱪᱮᱫ? ᱛᱟᱹᱨᱩᱵ᱾ ᱛᱟᱹᱨᱩᱵ ᱫᱚ ᱪᱮᱫ ᱵᱩᱡᱷᱟᱹᱜ ᱠᱟᱱᱟ? ᱛᱟᱹᱨᱩᱵ ᱫᱚ ᱡᱤᱣᱤᱭᱟᱱᱤᱡ, ᱡᱤᱣᱤ ᱢᱮᱱᱟᱜ ᱛᱟᱭᱟ᱾ ᱵᱟᱰᱟᱭ ᱜᱮᱭᱟᱵᱚᱱ ᱛᱟᱹᱨᱩᱵᱟᱜ ᱫᱚ ᱡᱤᱣᱤ ᱛᱟᱦᱮᱱᱟ᱾ ᱢᱮᱱᱠᱷᱟᱱ ᱱᱚᱰᱮ ᱦᱚᱸ ᱧᱩᱱᱩᱢ ᱯᱟᱹᱨᱤᱥ ᱟᱹᱲᱟᱹ ᱜᱮ ᱧᱟᱢᱚᱜ ᱠᱟᱱᱟ ᱥᱮ ᱵᱩᱡᱷᱟᱹᱜ ᱠᱟᱱᱟ᱾ ᱛᱟᱹᱨᱩᱵ ᱫᱚ ᱢᱤᱫᱴᱟᱝ ᱧᱩᱛᱩᱢ ᱵᱩᱡᱷᱟᱹᱜ ᱠᱟᱱᱟ᱾ ᱛᱟᱦᱞᱮ ᱛᱟᱹᱨᱩᱵ ᱚᱸᱰᱮ ᱢᱮᱱᱟᱭᱟ᱾ ᱛᱟᱦᱞᱮ ᱱᱚᱰᱮ ᱢᱤᱫ ᱜᱚᱴᱟᱝ ᱨᱮᱭᱟᱜ ᱠᱟᱛᱷᱟ ᱵᱩᱡᱷᱟᱹᱜ ᱠᱟᱱᱟ᱾ ᱟᱨ ᱱᱚᱰᱮ ᱡᱟᱦᱟᱸ ᱢᱮᱱ ᱦᱩᱭᱱᱟ, ᱱᱚᱰᱮ ᱵᱤᱱ ᱡᱤᱣᱤᱭᱟᱱ ᱢᱩᱛᱟᱹᱱ ᱨᱮ ᱡᱟᱦᱟᱸ ᱞᱮᱠᱟ ᱢᱮᱱᱟᱜ ᱟᱨ ᱵᱟᱹᱱᱩᱜ ᱟᱹᱲᱟᱹ ᱨᱮᱭᱟᱜ ᱵᱮᱣᱦᱟᱨ ᱡᱟᱦᱟᱸ ᱢᱮᱱ ᱦᱩᱭᱱᱟ, ᱱᱚᱰᱮ ᱦᱚᱸ ᱤᱱᱟᱹᱜᱮ ᱢᱮᱱᱟᱜᱼᱟ᱾ ᱢᱮᱱᱟᱜ ᱟᱨ ᱵᱟᱹᱱᱩᱜ ᱟᱹᱲᱟᱹ ᱠᱤᱱ ᱨᱮᱱᱟᱜ ᱵᱮᱣᱦᱟᱨ ᱜᱮ ᱱᱚᱰᱮ ᱦᱚᱸ ᱢᱮᱱᱟᱜᱼᱟ᱾ ᱟᱫᱚ ᱚᱱᱟ ᱪᱮᱫ, ᱚᱱᱟ ᱢᱩᱛᱟᱹᱱ ᱨᱮ ᱱᱚᱜᱼᱚ ᱱᱚᱣᱟ ᱢᱮᱱᱟᱜ ᱟᱨ ᱵᱟᱹᱱᱩᱜ ᱟᱹᱲᱟᱹ ᱠᱤᱱ ᱵᱮᱣᱦᱟᱨ ᱠᱟᱛᱮᱫ ᱱᱚᱣᱟ ᱜᱚᱴᱟᱝ ᱮ ᱯᱩᱥᱴᱟᱹᱣ ᱮᱫᱟ ᱥᱮ ᱱᱚᱣᱟ ᱟᱹᱭᱟᱹᱛ ᱮ ᱯᱩᱨᱟᱹᱣ ᱮᱫᱟ᱾ ᱱᱚᱣᱟ ᱜᱮ ᱠᱟᱱᱟ ᱱᱚᱣᱟ ᱨᱮᱭᱟᱜ ᱪᱟᱨᱪᱟ ᱛᱮᱱᱟᱜ ᱫᱚ᱾ ᱛᱟᱦᱞᱮ ᱪᱮᱫ ᱱᱚᱰᱮ ᱛᱟᱹᱨᱩᱵ ᱚᱸᱰᱮ ᱢᱮᱱᱟᱭᱟ, ᱟᱨ ᱵᱟᱹᱱᱩᱜ ᱨᱮᱫᱚ ᱪᱮᱫ? ᱛᱟᱹᱨᱩᱵ ᱚᱸᱰᱮ ᱵᱟᱹᱱᱩᱜ ᱮᱭᱟ᱾ ᱟᱫᱚ ᱱᱚᱰᱮ ᱢᱤᱫ ᱛᱮ ᱡᱩᱫᱤ ᱞᱟᱹᱭ ᱦᱩᱭᱩᱜᱼᱟ ᱱᱚᱣᱟ, ᱛᱟᱦᱞᱮ ᱪᱮᱫ ᱦᱩᱭᱩᱜᱼᱟ? ᱵᱟᱹᱱᱩᱜᱮᱭᱟ᱾ ᱵᱟᱹᱱᱩᱜᱮᱭᱟ᱾ ᱱᱚᱜᱼᱚ ᱱᱚᱝᱠᱟ ᱢᱤᱫ ᱛᱮ ᱞᱟᱹᱭ ᱞᱮᱠᱷᱟᱱ ᱫᱚ ᱢᱤᱫ ᱥᱟᱶᱛᱮ ᱱᱚᱣᱟ ᱦᱩᱭᱩᱜᱼᱟ, ᱵᱟᱹᱱᱩᱜᱮᱭᱟ᱾ ᱟᱫᱚ ᱱᱚᱣᱟ ᱫᱚ ᱠᱟᱹᱴᱤᱡ ᱯᱷᱟᱨᱟᱠ ᱠᱟᱛᱮᱫ ᱚᱞ ᱦᱩᱭ ᱠᱟᱱᱟ ᱮᱭᱟ, ᱚᱱᱟᱛᱮ ᱵᱟᱹᱱᱩᱜ ᱮᱭᱟ᱾ ᱢᱮᱱᱠᱷᱟᱱ ᱵᱟᱹᱱᱩᱜ ᱜᱮᱭᱟ, ᱱᱚᱣᱟ ᱜᱮ ᱵᱩᱡᱷᱟᱹᱜ ᱠᱟᱱᱟ᱾ ᱛᱟᱦᱞᱮ ᱚᱱᱠᱟ ᱜᱮ ᱱᱚᱰᱮ ᱢᱮᱱᱟᱜ ᱟᱹᱲᱟᱹ ᱤᱫᱤ ᱠᱟᱛᱮᱫ ᱡᱟᱦᱟᱸ ᱱᱚᱰᱮ ᱢᱮᱱᱟᱜᱼᱟ ᱪᱮᱫ ᱵᱟᱨ ᱜᱚᱴᱟᱝ ᱨᱮ, ᱛᱟᱹᱨᱩᱵ ᱠᱤᱱ ᱚᱸᱰᱮ ᱢᱮᱱᱟᱜ ᱠᱤᱱᱟᱹ᱾ ᱛᱟᱦᱞᱮ ᱱᱚᱰᱮ ᱵᱟᱨᱭᱟ ᱵᱩᱡᱷᱟᱹᱜ ᱠᱟᱱᱟ᱾ ᱚᱱᱠᱟ ᱜᱮ ᱛᱟᱹᱨᱩᱵ ᱠᱤᱱ ᱚᱸᱰᱮ ᱵᱟᱹᱱᱩᱜ ᱠᱤᱱᱟᱹ᱾ ᱦᱚᱸᱜᱼᱚ ᱱᱚᱣᱟ ᱢᱮᱱᱟᱜ ᱟᱨ ᱵᱟᱹᱱᱩᱜ ᱤᱫᱤ ᱠᱟᱛᱮᱫ ᱜᱮ ᱱᱚᱰᱮᱱᱟᱜ ᱟᱹᱭᱟᱹᱛ ᱠᱚᱫᱚ ᱥᱮ ᱱᱚᱰᱮᱱᱟᱜ ᱪᱟᱨᱪᱟ ᱛᱮᱱᱟᱜ ᱫᱚ ᱥᱮ ᱵᱩᱡᱷᱟᱹᱣ ᱛᱮᱱᱟᱜ ᱫᱚ᱾ ᱛᱚ ᱢᱮᱱ ᱦᱩᱭᱮᱱᱟ ᱪᱮᱫ, ᱱᱚᱣᱟ ᱢᱮᱱᱟᱜ ᱟᱨ ᱵᱟᱹᱱᱩᱜ ᱟᱹᱲᱟᱹᱛᱮ ᱱᱚᱣᱟ ᱢᱩᱛᱟᱹᱱ ᱨᱮ ᱞᱟᱜᱟᱛ ᱠᱟᱛᱮᱫ ᱱᱚᱣᱟ ᱟᱹᱭᱟᱹᱛᱮ ᱯᱩᱨᱟᱹᱣ ᱮᱫᱟ᱾ ᱱᱚᱣᱟ ᱢᱮᱱᱟᱜ ᱟᱨ ᱵᱟᱹᱱᱩᱜ ᱟᱹᱲᱟᱹ ᱞᱟᱜᱟᱛ ᱠᱟᱛᱮ᱾ ᱛᱚ ᱱᱚᱰᱮ ᱵᱟᱨ ᱜᱚᱴᱟᱝ ᱨᱮᱭᱟᱜ ᱠᱟᱛᱷᱟ ᱢᱮᱱ ᱦᱩᱭᱱᱟ, ᱟᱨ ᱥᱟᱸᱜᱮ ᱜᱚᱴᱟᱝ ᱨᱮᱦᱚᱸ ᱛᱟᱹᱨᱩᱵ ᱤᱫᱤ ᱠᱟᱛᱮᱫ ᱜᱮ ᱠᱟᱛᱷᱟ ᱢᱮᱱᱟᱜᱼᱟ᱾ ᱪᱮᱫ? ᱡᱮ ᱛᱟᱹᱨᱩᱵ ᱠᱚ ᱚᱸᱰᱮ ᱢᱮᱱᱟᱜ ᱠᱚᱣᱟ᱾ ᱛᱟᱦᱞᱮ ᱱᱚᱰᱮ ᱛᱟᱹᱨᱩᱵ ᱠᱚᱛᱮ ᱵᱩᱡᱷᱟᱹᱣ ᱮᱱᱟ ᱥᱟᱸᱜᱮ ᱜᱚᱴᱟᱝ ᱢᱮᱱᱟᱜ ᱠᱚᱣᱟ, ᱱᱚᱣᱟᱛᱮ ᱯᱩᱨᱟᱹᱜ ᱠᱟᱱᱟ ᱱᱚᱣᱟ ᱟᱹᱭᱟᱹᱛ᱾ ᱛᱟᱹᱨᱩᱵ ᱠᱚ ᱚᱸᱰᱮ ᱵᱟᱹᱱᱩᱜ ᱠᱚᱣᱟ᱾ ᱛᱟᱦᱞᱮ ᱱᱚᱜᱼᱚ ᱱᱟ ᱠᱚ ᱛᱮᱜᱮ ᱥᱟᱸᱜᱮ ᱜᱚᱴᱟᱝ ᱨᱮᱭᱟᱜ ᱠᱟᱛᱷᱟ ᱫᱚ ᱵᱩᱡᱷᱟᱹᱜ ᱠᱟᱱᱟ, ᱵᱟᱹᱱᱩᱜ ᱠᱚᱣᱟ᱾ ᱟᱫᱚ ᱱᱚᱰᱮ ᱵᱟᱨ ᱜᱚᱴᱟᱝ ᱨᱮᱫᱚ ᱠᱤᱱᱟᱹ ᱟᱨ ᱥᱟᱸᱜᱮ ᱜᱚᱴᱟᱝ ᱨᱮᱫᱚ ᱠᱚᱣᱟ᱾ ᱱᱚᱜᱼᱚ ᱱᱚᱣᱟ ᱠᱟᱛᱷᱟ ᱛᱮ ᱱᱚᱣᱟ ᱜᱚᱴᱟᱝ ᱨᱮᱭᱟᱜ ᱠᱟᱛᱷᱟᱭ ᱯᱩᱥᱴᱟᱹᱣ ᱦᱚᱪᱚᱭᱮᱫᱟ᱾ ᱛᱚ ᱛᱤᱦᱤᱧ ᱫᱚ ᱱᱚᱣᱟ ᱠᱚᱜᱮ ᱪᱟᱨᱪᱟᱭ ᱛᱮᱭᱟᱜ ᱫᱚ ᱛᱟᱦᱮᱸ ᱠᱟᱱᱟ᱾ ᱟᱨ ᱱᱚᱰᱮ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱯᱮ ᱧᱮᱞ ᱠᱮᱫᱟ, ᱟᱸᱡᱚᱢ ᱠᱮᱫᱟ ᱯᱮ, ᱵᱩᱡᱷᱟᱹᱣ ᱠᱮᱫᱟ ᱯᱮ᱾ ᱢᱟ ᱛᱚᱵᱮ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱤᱫᱤ ᱯᱮ᱾